ᱥᱟᱱᱛᱟᱞᱤ NET SET, WBSSC, WB TET, P TET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱤᱛᱚᱜ ᱫᱚᱵᱚᱱ ᱜᱟᱞᱢᱟᱨᱟᱣᱟ ᱥᱮᱵᱚᱱ ᱯᱟᱲᱦᱟᱜᱼᱟ ᱡᱮ ᱦᱚᱲ ᱵᱟᱯᱞᱟ ᱨᱮ ᱵᱚᱱᱚᱫᱚᱞ᱾ ᱱᱚᱣᱟ ᱚᱱᱚᱞ ᱫᱚ ᱵᱤᱮ ᱜᱨᱮᱡᱩᱭᱮᱥᱚᱱ ᱯᱷᱤᱯᱛᱷ ᱥᱮᱢᱤᱥᱴᱟᱨ ᱨᱮ ᱱᱚᱣᱟ ᱚᱱᱚᱬᱦᱮ ᱫᱚ, ᱱᱚᱣᱟ ᱚᱱᱚᱞ ᱫᱚ ᱥᱮᱞᱮᱫ ᱢᱮᱱᱟᱜ ᱟᱠᱟᱫᱟ᱾ ᱱᱚᱣᱟ ᱚᱱᱚᱞ ᱫᱚ ᱚᱞ ᱟᱠᱟᱫᱟᱭ ᱚᱱᱚᱞᱤᱭᱟᱹ ᱢᱟᱱᱚᱛᱟᱱ ᱢᱚᱦᱟᱫᱮᱵ ᱦᱟᱸᱥᱫᱟ ᱜᱚᱢᱠᱮ᱾ ᱛᱚ ᱱᱤᱛᱚᱜ ᱟᱵᱚᱣᱟᱜ ᱱᱟᱦᱟᱜ ᱚᱠᱛᱚ ᱨᱮ ᱥᱮ ᱱᱟᱦᱟᱜ ᱡᱩᱜᱽ ᱨᱮ ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱦᱚᱲ ᱵᱟᱯᱞᱟ ᱨᱮ ᱚᱠᱟ ᱞᱮᱠᱟ ᱵᱚᱱᱚᱫᱚᱞ ᱧᱮᱞ ᱧᱟᱢᱚᱜ ᱠᱟᱱᱟ ᱥᱮ ᱚᱠᱟ ᱞᱮᱠᱟ ᱵᱚᱱ ᱵᱚᱱᱚᱫᱚᱞ ᱤᱫᱤ ᱠᱟᱫᱟ, ᱦᱮᱸ, ᱥᱮ ᱚᱠᱟ ᱞᱮᱠᱟ ᱵᱚᱱ ᱵᱚᱫᱚᱞ ᱤᱫᱤᱭᱮᱫᱟ, ᱱᱚᱣᱟ ᱠᱟᱛᱷᱟ ᱜᱮ ᱚᱱᱚᱞᱤᱭᱟᱹ ᱱᱚᱰᱮ ᱱᱤᱛᱚᱜ ᱚᱠᱛᱚ ᱨᱮ ᱨᱮᱱᱟᱜ ᱠᱟᱛᱷᱟ ᱠᱚ ᱜᱟᱞᱚᱪ ᱟᱠᱟᱫᱟᱭ᱾ ᱟᱨ ᱱᱚᱣᱟ ᱞᱮᱠᱟᱛᱮ ᱱᱚᱣᱟ ᱚᱱᱚᱞ ᱯᱟᱲᱦᱟᱣ ᱛᱟᱞᱟᱛᱮ ᱟᱵᱚ ᱵᱚᱱ ᱵᱟᱰᱟᱭ ᱧᱟᱢ ᱫᱟᱲᱮᱭᱟᱜᱼᱟ ᱡᱮ ᱟᱵᱚᱣᱟᱜ ᱦᱚᱲ ᱵᱟᱯᱞᱟ ᱨᱮᱱᱟᱜ ᱡᱟᱦᱟᱸ ᱚᱠᱟ ᱠᱚ ᱞᱟᱹᱠᱛᱤᱭᱟᱱᱟᱜ ᱟᱹᱨᱤᱪᱟᱹᱞᱤ ᱠᱟᱱᱟ ᱥᱮ ᱥᱮᱨᱣᱟ ᱠᱟᱱᱟ, ᱟᱨ ᱱᱤᱛᱚᱜ ᱚᱠᱛᱚ ᱨᱮ ᱚᱠᱟ ᱞᱮᱠᱟ ᱚᱱᱟ ᱨᱮᱱᱟᱜ ᱚᱠᱟ ᱞᱮᱠᱟ ᱵᱚᱱ ᱢᱟᱱᱟᱣ ᱮᱫᱟ ᱥᱮ ᱵᱟᱵᱚᱱ ᱢᱟᱱᱟᱣ ᱵᱟᱛᱟᱣ ᱮᱫᱟ, ᱥᱮ ᱚᱱᱟ ᱨᱮᱱᱟᱜ ᱥᱮᱨᱣᱟ ᱠᱚ ᱚᱠᱟ ᱞᱮᱠᱟ ᱢᱮᱱᱟᱜ ᱟᱠᱟᱫ ᱛᱟᱵᱚᱱᱟ, ᱚᱱᱟ ᱠᱚᱦᱚᱸ ᱵᱚᱱ ᱵᱟᱰᱟᱭ ᱧᱟᱢ ᱫᱟᱲᱮᱭᱟᱜᱼᱟ᱾ ᱪᱚᱞᱚ ᱛᱚᱵᱮ ᱱᱚᱣᱟ ᱚᱱᱚᱞ ᱜᱮᱵᱚᱱ ᱯᱟᱲᱦᱟᱣ ᱞᱮᱱ ᱜᱮ, ᱛᱟᱨᱯᱚᱨᱮ ᱟᱨᱚ ᱜᱟᱞᱢᱟᱨᱟᱣ ᱟᱵᱚᱱ᱾ ᱵᱟᱯᱞᱟ ᱫᱚ ᱪᱮᱫᱟᱜ? ᱱᱚᱣᱟ ᱤᱫᱤ ᱠᱟᱛᱮᱫ ᱟᱹᱰᱤ ᱦᱚᱲ ᱟᱹᱰᱤ ᱞᱮᱠᱟ ᱠᱚ ᱢᱮᱱ ᱟᱠᱟᱫᱟ᱾ ᱦᱤᱱᱫᱩ ᱥᱟᱥᱛᱨᱚ ᱨᱮᱭᱟᱜ ᱠᱟᱛᱷᱟ ᱞᱮᱠᱟᱛᱮ, ᱯᱩᱛᱨᱟ ᱨᱚᱛᱷᱮ ᱠᱨᱤᱭᱟᱛᱮ ᱵᱷᱟᱨᱚᱡᱚ, ᱢᱮᱛᱟᱜ ᱢᱮ ᱦᱚᱯᱚᱱ ᱧᱟᱢ ᱞᱟᱹᱜᱤᱫ ᱜᱮ ᱵᱟᱹᱦᱩ ᱫᱚ᱾ ᱯᱩᱛᱨᱮ ᱠᱨᱤᱭᱟᱛᱮ ᱵᱷᱟᱨᱚᱡᱚ, ᱢᱮᱛᱟᱜ ᱢᱮ ᱦᱚᱯᱚᱱ ᱧᱟᱢ ᱞᱟᱹᱜᱤᱫ ᱜᱮ ᱵᱟᱹᱦᱩ ᱫᱚ᱾ ᱵᱚᱝᱥᱚ ᱥᱮ ᱡᱟᱹᱲ ᱵᱟᱧᱪᱟᱣ ᱞᱟᱹᱜᱤᱫ ᱜᱮ ᱵᱟᱯᱞᱟ᱾ ᱵᱟᱯᱞᱟ ᱪᱮᱛᱟᱱ ᱨᱮᱜᱮ ᱡᱟᱹᱛ ᱨᱮᱭᱟᱜ ᱟᱹᱠᱷᱤᱨ ᱫᱚ ᱴᱮᱦᱟᱴ ᱢᱮᱱᱟᱜᱼᱟ᱾ ᱱᱚᱝᱠᱟ ᱦᱚᱸ ᱟᱭᱢᱟ ᱠᱟᱛᱷᱟ ᱠᱚ ᱢᱮᱱ ᱟᱠᱟᱫᱟ᱾ ᱵᱟᱯᱞᱟ ᱨᱮᱭᱟᱜ ᱢᱟᱹᱱ ᱢᱟᱹᱦᱤᱢᱟ ᱫᱚ ᱚᱱᱟᱛᱮ ᱥᱮᱫᱟᱭ ᱠᱷᱚᱱ ᱜᱮ ᱦᱮᱱᱟᱜ ᱟᱠᱟᱫᱟ᱾ ᱢᱚᱦᱟᱵᱷᱟᱨᱚᱛ ᱨᱮ ᱞᱟᱹᱭ ᱟᱠᱟᱱᱟ, ᱢᱚᱦᱟᱛᱚᱯᱟ ᱢᱩᱱᱤ, ᱢᱮᱱᱫᱚ ᱥᱟᱹᱫᱷᱩ ᱨᱮᱱ ᱦᱚᱯᱚᱱ ᱮᱨᱟ ᱥᱩᱵᱷᱨᱟ ᱫᱚ ᱫᱷᱮᱭᱟᱱ ᱛᱟᱭᱚᱢ ᱥᱚᱨᱚᱜᱽᱯᱩᱨᱤ ᱥᱮᱱᱚᱜ ᱮ ᱢᱮᱱ ᱠᱮᱫᱟ᱾ ᱩᱱᱨᱮ ᱱᱟᱨᱚᱫ ᱫᱚ ᱦᱮᱡ ᱠᱟᱛᱮ ᱞᱟᱹᱭ ᱟᱫᱮᱭᱟᱭ, ᱰᱟᱺᱜᱩᱣᱟᱹ ᱠᱩᱲᱤ ᱫᱚ ᱛᱤᱥ ᱦᱚᱸ ᱥᱚᱨᱚᱜᱽ ᱛᱮ ᱵᱟᱠᱚ ᱥᱮᱱ ᱫᱟᱲᱮᱭᱟᱜᱼᱟ᱾ ᱠᱷᱟᱱ ᱥᱩᱵᱷᱨᱟ ᱫᱚ ᱜᱟᱞᱚᱵ ᱢᱩᱱᱤ ᱨᱮᱱ ᱦᱚᱯᱚᱱ ᱯᱨᱟᱠᱥᱨᱤᱠ ᱥᱟᱶ ᱵᱟᱯᱞᱟ ᱦᱩᱭᱮᱱ ᱛᱟᱭᱟ᱾ ᱟᱨᱦᱚᱸ ᱦᱚᱯᱚᱱ ᱠᱚ ᱦᱩᱭ ᱞᱮᱱᱠᱷᱟᱱ ᱢᱟᱨᱮ ᱦᱟᱯᱲᱟᱢ ᱠᱚᱠᱚ ᱩᱫᱽᱫᱷᱟᱹᱨᱚᱜᱼᱟ᱾ ᱠᱚᱲᱟ ᱵᱟᱝᱠᱷᱟᱱ ᱠᱩᱲᱤ ᱡᱟᱦᱟᱸᱭ ᱜᱮ ᱵᱟᱯᱞᱟ ᱵᱟᱝ ᱮ ᱨᱮᱵᱮᱱ ᱞᱮᱱᱠᱷᱟᱱ ᱱᱚᱨᱚᱠ ᱛᱮᱭ ᱥᱮᱱᱚᱜ ᱦᱩᱭᱩᱜ ᱛᱟᱭᱟ᱾ ᱱᱚᱝᱠᱟ ᱟᱭᱢᱟ ᱠᱟᱛᱷᱟ ᱥᱨᱤᱛᱤᱠᱟᱨ ᱠᱚᱠᱚ ᱢᱮᱱ ᱟᱠᱟᱫᱟ᱾ ᱛᱩᱲᱩᱠ ᱥᱚᱢᱟᱡᱽ ᱨᱮᱦᱚᱸ ᱵᱟᱯᱞᱟ ᱫᱚ ᱟᱹᱰᱤ ᱞᱟᱹᱠᱛᱤᱭᱟᱱᱟᱜ ᱠᱚ ᱞᱟᱹᱭ ᱟᱠᱟᱫᱟ᱾ ᱫᱷᱚᱨᱚᱢ ᱯᱩᱛᱷᱤ ᱨᱮ ᱥᱟᱱᱟᱢ ᱥᱟᱵᱟᱞᱚᱠ ᱠᱚᱲᱟ ᱠᱩᱲᱤ ᱵᱟᱯᱞᱟᱜ ᱞᱟᱹᱜᱤᱫ ᱠᱚ ᱢᱮᱱ ᱟᱠᱟᱫ ᱠᱚᱣᱟ᱾ ᱠᱟᱛᱷᱟᱭ ᱦᱚᱱ ᱦᱚᱯᱚᱱ ᱦᱩᱭ ᱚᱪᱚ ᱫᱚ ᱟᱹᱰᱤ ᱢᱟᱨᱟᱝ ᱫᱟᱭᱤᱠ ᱠᱟᱱᱟ ᱟᱨ ᱚᱱᱟᱛᱮ ᱰᱟᱺᱜᱩᱣᱟᱹ ᱛᱟᱦᱮᱸ ᱫᱚ ᱛᱤᱥ ᱦᱚᱸ ᱵᱟᱠᱚ ᱵᱮᱥᱟᱜ ᱞᱟᱹᱜᱤᱫᱟ᱾ ᱦᱚᱲ ᱦᱚᱯᱚᱱ ᱵᱟᱯᱞᱟ ᱫᱚ ᱪᱟᱸᱫᱚ ᱡᱚᱲᱟᱣ ᱥᱤᱠᱲᱤ ᱠᱚ ᱢᱮᱱ ᱟᱠᱟᱫᱟ᱾ ᱜᱤᱫᱟᱹᱨ ᱯᱤᱫᱟᱹᱨ ᱠᱚᱣᱟᱜ ᱵᱟᱯᱞᱟ ᱦᱩᱭ ᱞᱮᱱᱠᱷᱟᱱ ᱟᱭᱳ ᱵᱟᱵᱟ ᱠᱚ ᱢᱮᱱ ᱟᱹᱞᱤᱧᱟᱜ ᱠᱟᱹᱢᱤ ᱫᱚᱞᱤᱧ ᱯᱩᱨᱟᱹᱣ ᱠᱮᱫᱟ᱾ ᱵᱟᱯᱞᱟ ᱫᱚ ᱚᱱᱟᱛᱮ ᱫᱷᱟᱹᱨᱛᱤ ᱨᱮᱱ ᱥᱟᱱᱟᱢ ᱥᱚᱢᱟᱡᱽ ᱨᱮᱱ ᱦᱚᱲ ᱜᱮ ᱟᱹᱰᱤ ᱪᱮᱦᱚᱨ ᱵᱮᱦᱚᱨ ᱥᱟᱞᱟᱜ ᱠᱚ ᱢᱟᱱᱟᱣ ᱟᱹᱜᱩᱭᱮᱫᱟ᱾ ᱟᱫᱚᱢ ᱦᱚᱲ ᱫᱚ ᱵᱟᱯᱞᱟ ᱛᱟᱭᱚᱢ ᱫᱚ ᱱᱚᱣᱟ ᱡᱤᱭᱚᱱ ᱠᱚ ᱞᱮᱠᱷᱟᱭᱟ᱾ ᱡᱩᱫᱟᱹ ᱡᱩᱫᱟᱹ ᱥᱚᱢᱟᱡᱽ ᱨᱮ ᱵᱟᱯᱞᱟ ᱨᱮᱭᱟᱜ ᱟᱹᱨᱤ ᱦᱚᱸ ᱡᱩᱫᱟᱹ ᱢᱟᱪᱷᱟ ᱜᱮᱭᱟ᱾ ᱦᱚᱲ ᱠᱚ ᱨᱮᱱ ᱢᱟᱨᱮ ᱦᱟᱯᱲᱟᱢ ᱠᱚᱣᱟᱜ ᱠᱟᱛᱷᱟ ᱞᱮᱠᱟᱛᱮ ᱦᱚᱲ ᱦᱚᱯᱚᱱᱟᱜ 13 ᱞᱮᱠᱟᱱ ᱵᱟᱯᱞᱟ ᱨᱮᱭᱟᱜ ᱠᱟᱛᱷᱟ ᱞᱟᱹᱭ ᱟᱠᱟᱱᱟ᱾ ᱡᱮᱞᱮᱠᱟ, ᱥᱟᱹᱫᱟᱹᱭ ᱥᱮ ᱫᱩᱣᱟᱹᱨ ᱥᱤᱸᱫᱩᱨ ᱵᱟᱯᱞᱟ, ᱦᱮᱸ, ᱥᱚᱞᱟᱭᱴᱤ ᱵᱟᱯᱞᱟ, ᱴᱩᱝᱠᱤ ᱫᱤᱯᱤᱞ ᱵᱟᱯᱞᱟ, ᱥᱟᱸᱜᱷᱟ ᱵᱟᱯᱞᱟ, ᱡᱟᱶᱟᱭ ᱠᱤᱨᱤᱧ ᱵᱟᱯᱞᱟ, ᱦᱤᱨᱚᱢ ᱪᱮᱛᱟᱱ ᱵᱟᱯᱞᱟ ᱟᱨ ᱟᱫᱮᱨ ᱵᱟᱯᱞᱟ, ᱧᱤᱨ ᱵᱚᱞᱚᱜ ᱵᱟᱯᱞᱟ, ᱤᱛᱩᱫ ᱵᱟᱯᱞᱟ, ᱟᱯᱟᱝᱜᱤᱫ ᱵᱟᱯᱞᱟ, ᱠᱚᱸᱰᱮᱞ ᱧᱟᱯᱟᱢ ᱵᱟᱯᱞᱟ, ᱜᱷᱟᱹᱨᱫᱤ ᱡᱟᱶᱟᱭ ᱵᱟᱯᱞᱟ ᱟᱨ ᱜᱷᱚᱨ ᱵᱟᱯᱞᱟ᱾ ᱱᱚᱣᱟ ᱠᱚ ᱵᱟᱯᱞᱟ ᱢᱩᱫᱽᱨᱮ ᱥᱟᱫᱟᱭ ᱵᱟᱯᱞᱟ ᱥᱮ ᱥᱟᱹᱫᱤ ᱜᱩᱢᱤ ᱵᱟᱯᱞᱟ ᱨᱮᱭᱟᱜ ᱞᱤᱜᱤ ᱵᱷᱤᱜᱤ ᱜᱮ ᱡᱚᱛᱚ ᱠᱷᱚᱱ ᱡᱟᱹᱥᱛᱤᱭᱟ᱾ ᱡᱮᱞᱮᱠᱟ, ᱧᱮᱯᱮᱞ, ᱚᱲᱟᱜ ᱫᱩᱣᱟᱹᱨ ᱧᱮᱞ, ᱦᱚᱨᱚᱜ ᱪᱤᱱᱦᱟᱹ, ᱴᱟᱠᱟ ᱪᱟᱞ, ᱜᱤᱨᱟᱹ ᱛᱚᱞ, ᱵᱟᱯᱞᱟ, ᱡᱟᱶᱟᱭ ᱮᱜᱮᱨ ᱥᱮᱨᱮᱧ, ᱵᱟᱞᱟᱭᱟ ᱥᱮᱨᱮᱧ, ᱵᱟᱹᱦᱩ ᱡᱟᱶᱟᱭ ᱫᱟᱨᱟᱢ ᱫᱟᱜ, ᱜᱤᱰᱤ ᱪᱩᱢᱟᱹᱲᱟ, ᱴᱮᱸᱰᱟᱨᱟᱜ ᱥᱟᱨ, ᱞᱩᱢᱛᱤ ᱵᱟᱨᱮᱛ ᱵᱤᱫᱟᱹ ᱟᱨ ᱢᱟᱰᱣᱟ ᱚᱛᱚᱲ᱾ ᱚᱠᱛᱚ ᱨᱮᱭᱟᱜ ᱟᱱᱟᱪᱩᱨ ᱨᱮ ᱵᱟᱯᱞᱟ ᱨᱮᱭᱟᱜ ᱞᱤᱜᱤ ᱵᱷᱤᱜᱤ ᱜᱮ ᱥᱮ ᱟᱹᱨᱤ ᱦᱚᱸ ᱵᱚᱫᱚᱞᱚᱜ ᱠᱟᱱᱟ᱾ ᱫᱩᱣᱟᱹᱨ ᱥᱤᱸᱫᱩᱨ, ᱴᱩᱝᱠᱤ ᱫᱤᱯᱤᱞ, ᱥᱟᱸᱜᱷᱟ ᱵᱟᱯᱞᱟ ᱟᱨ ᱠᱚᱸᱰᱮᱞ ᱧᱟᱯᱟᱢ, ᱱᱤᱭᱟᱹ ᱠᱚᱜᱮ ᱱᱟᱦᱟᱜ ᱫᱚ ᱡᱟᱹᱥᱛᱤ ᱧᱮᱞᱚᱜ ᱠᱟᱱᱟ᱾ ᱡᱳᱨ ᱢᱳᱴ ᱛᱮ ᱵᱟᱯᱞᱟ ᱥᱮ ᱚᱨ ᱤᱛᱩᱫ ᱮᱢᱟᱱ ᱱᱮᱛᱟᱨ ᱫᱚ ᱵᱟᱹᱱᱩᱜ ᱞᱮᱠᱟ᱾